ᱳᱢ ᱥᱟᱱᱛᱤ᱾ 23/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢᱟᱜ ᱜᱮ ᱠᱟᱹᱢᱤ ᱠᱟᱱᱟ ᱡᱷᱚᱛᱚ ᱠᱚᱜᱮ ᱵᱟᱵᱟᱦᱟᱜ ᱛᱷᱩᱢ ᱠᱚᱨᱮᱱᱟᱜ ᱩᱭᱦᱟᱹᱨ ᱠᱚ ᱮᱢ ᱠᱟᱛᱮ ᱥᱟᱵᱫᱷᱟᱱ ᱠᱟᱠᱚ ᱢᱮ᱾ ᱱᱚᱣᱟ ᱨᱮᱜᱮ ᱡᱷᱚᱛᱚ ᱠᱚᱣᱟᱜ ᱠᱚᱞᱭᱟᱱ ᱵᱟᱭ ᱢᱮᱱᱟᱜᱼᱟ᱾ ᱫᱩᱞᱟᱹᱲ ᱵᱮᱴᱟ, ᱟᱢᱟᱜ ᱜᱮ ᱠᱟᱹᱢᱤ ᱠᱟᱱᱟ ᱡᱷᱚᱛᱚ ᱠᱚᱜᱮ ᱵᱟᱵᱟᱦᱟᱜ ᱛᱷᱩᱢ ᱠᱚᱨᱮᱱᱟᱜ ᱩᱭᱦᱟᱹᱨ ᱠᱚ ᱮᱢ ᱠᱟᱛᱮ ᱥᱟᱵᱫᱷᱟᱱ ᱠᱟᱠᱚ ᱢᱮ᱾ ᱱᱚᱣᱟ ᱨᱮᱜᱮ ᱡᱷᱚᱛᱚ ᱠᱚᱣᱟᱜ ᱠᱚᱞᱭᱟᱱ ᱵᱟᱭ ᱢᱮᱱᱟᱜᱼᱟ᱾ ᱠᱩᱠᱞᱤ, ᱟᱢ ᱜᱤᱫᱟᱹᱨ ᱚᱠᱟᱴᱟᱜ ᱢᱤᱫ ᱜᱩᱪᱷᱚ ᱨᱟᱡᱽ ᱜᱮᱢ ᱵᱩᱡᱷᱟᱹᱣ ᱠᱟᱣᱱᱟ, ᱡᱟᱦᱟᱸ ᱫᱚ ᱚᱠᱚᱭ ᱦᱚᱸ ᱥᱟᱭᱮᱱᱥ ᱫᱟᱱ ᱠᱚᱦᱚᱸ ᱵᱟᱝ ᱠᱚ ᱵᱩᱡᱷᱟᱹᱣ ᱫᱟᱲᱮᱭᱟᱜᱼᱟ? ᱟᱢ ᱜᱤᱫᱟᱹᱨ ᱚᱠᱟᱴᱟᱜ ᱢᱤᱫ ᱜᱩᱪᱷᱚ ᱨᱟᱡᱽ ᱜᱮᱢ ᱵᱩᱡᱷᱟᱹᱣ ᱠᱟᱣᱱᱟ, ᱡᱟᱦᱟᱸ ᱫᱚ ᱚᱠᱚᱭ ᱦᱚᱸ ᱥᱟᱭᱮᱱᱥ ᱫᱟᱱ ᱠᱚᱦᱚᱸ ᱵᱟᱝ ᱠᱚ ᱵᱩᱡᱷᱟᱹᱣ ᱫᱟᱲᱮᱭᱟᱜᱼᱟ? ᱛᱮᱞᱟ, ᱟᱢ ᱫᱚᱢ ᱵᱩᱡᱷᱟᱹᱣᱟ ᱡᱮ ᱡᱤᱣᱤ ᱫᱚ ᱟᱹᱰᱤ ᱦᱩᱰᱤᱧ ᱢᱤᱫ ᱤᱛᱤᱡ ᱤᱯᱤᱞ ᱥᱚᱢᱟᱱ ᱠᱟᱱᱟᱭ᱾ ᱚᱱᱟ ᱨᱮᱜᱮ ᱡᱷᱚᱛᱚ ᱠᱟᱹᱢᱤ ᱦᱚᱨᱟ ᱥᱮ ᱥᱚᱝᱥᱠᱟᱨ ᱠᱚ ᱵᱟᱭ ᱢᱮᱱᱟᱜᱼᱟ᱾ ᱩᱱᱤ ᱜᱮ ᱦᱚᱲᱢᱚ ᱛᱟᱞᱟᱛᱮ ᱟᱯᱱᱟᱨ ᱟᱯᱱᱟᱨ ᱛᱮ ᱯᱟᱴ ᱠᱚ ᱵᱟᱡᱟᱣ ᱮᱫ ᱟᱭ᱾ ᱩᱱᱤ ᱜᱮ ᱦᱚᱲᱢᱚ ᱛᱟᱞᱟᱛᱮ ᱟᱯᱱᱟᱨ ᱟᱯᱱᱟᱨ ᱛᱮ ᱯᱟᱴ ᱠᱚ ᱵᱟᱡᱟᱣ ᱮᱫ ᱟᱭ᱾ ᱦᱚᱲᱢᱚ ᱫᱚ ᱡᱚᱲ ᱵᱚᱥᱛᱩ ᱠᱟᱱᱟ, ᱡᱤᱣᱤ ᱫᱚ ᱪᱮᱛᱟᱣᱱᱟ ᱫᱟᱲᱮ ᱠᱟᱱᱟ᱾ ᱱᱚᱝᱠᱟ ᱜᱮ ᱟᱨᱦᱚᱸ ᱡᱤᱣᱤ ᱟᱯᱟᱛ ᱦᱚᱸ ᱤᱯᱤᱞ ᱜᱮ ᱠᱟᱱᱟᱭ᱾ ᱩᱱᱤ ᱨᱮᱜᱮ ᱡᱷᱚᱛᱚ ᱱᱚᱞᱮᱡᱽ, ᱡᱷᱚᱛᱚ ᱞᱮᱠᱟᱱ ᱜᱮᱭᱟᱱ ᱢᱮᱱᱟᱜᱼᱟ᱾ ᱩᱱᱤ ᱜᱮ ᱢᱟᱹᱱᱢᱤ ᱥᱤᱨᱡᱚᱱ ᱨᱤᱱᱤᱡ ᱤᱛᱟᱹ ᱨᱩᱯ ᱠᱟᱱᱟᱭ, ᱥᱟᱹᱨᱤᱭᱟᱭ ᱪᱮᱛᱟᱣ ᱟᱹᱱᱤᱡ ᱠᱟᱱᱟᱭ᱾ ᱩᱱᱤ ᱫᱚ ᱦᱟᱡᱟᱨ ᱵᱮᱲᱟ ᱞᱮᱠᱟ ᱫᱚ ᱵᱟᱝ ᱮ ᱮᱞᱟᱝᱟ᱾ ᱱᱚᱣᱟ ᱜᱩᱡᱽᱡᱷᱚ ᱨᱟᱡᱽ ᱜᱮ ᱟᱢ ᱜᱤᱫᱟᱹᱨᱮᱢ ᱵᱩᱡᱷᱟᱹᱣ ᱟᱠᱟᱣᱱᱟ᱾ ᱥᱟᱭᱮᱱᱥᱫᱟᱱ ᱠᱚᱦᱚᱸ ᱱᱚᱣᱟ ᱠᱟᱛᱷᱟ ᱠᱚᱫᱚ ᱵᱟᱝ ᱠᱚ ᱵᱟᱰᱟᱭᱟ, ᱵᱟᱠᱚ ᱵᱩᱡᱷᱟᱹᱣ ᱫᱟᱲᱮᱭᱟᱜᱼᱟ᱾ ᱟᱢ ᱜᱮ ᱡᱷᱚᱛᱚ ᱠᱚ ᱡᱤᱣᱤ ᱟᱨ ᱡᱤᱣᱤ ᱟᱯᱟᱛᱟᱜ ᱩᱯᱨᱩᱢ ᱯᱩᱭᱞᱩ ᱯᱩᱭᱞᱩ ᱮᱢᱟ ᱠᱚᱢ᱾ ᱥᱮᱨᱮᱧ ᱢᱮᱱᱟᱜᱼᱟ, ᱟᱭᱳ ᱮᱜᱳ ᱟᱭᱳ, ᱟᱢ ᱜᱮ ᱡᱷᱚᱛᱚ ᱠᱚᱭᱤᱡ ᱵᱷᱟᱜᱽᱜᱚ ᱵᱤᱫᱷᱟᱛᱟ᱾ ᱟᱭᱳ ᱮᱜᱳ ᱟᱭᱳ, ᱟᱢ ᱜᱮ ᱡᱷᱚᱛᱚ ᱠᱚᱭᱤᱡ ᱵᱷᱟᱜᱽᱜᱚ ᱵᱤᱫᱷᱟᱛᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱧᱤᱫᱟᱹ ᱵᱮᱸᱜᱮᱫ ᱠᱟᱛᱮ ᱜᱮᱭᱟᱱ ᱠᱚ ᱨᱮᱱᱟᱜ ᱵᱤᱪᱟᱹᱨ ᱫᱟᱨᱦᱟ ᱨᱮ ᱯᱟᱭᱨᱟᱜ ᱢᱮ᱾ ᱜᱮᱭᱟᱱ ᱫᱟᱨᱦᱟ ᱨᱮ ᱩᱢ ᱯᱷᱟᱨᱪᱟᱜ ᱢᱮ᱾ ᱵᱟᱵᱟ ᱜᱮ ᱩᱭᱦᱟᱹᱨ ᱠᱟᱛᱮ ᱡᱟᱹᱯᱤᱫ ᱠᱚᱦᱚᱸ ᱡᱤᱛᱠᱟᱹᱨ ᱟᱹᱱᱤᱡ ᱵᱮᱱᱟᱜ ᱢᱮ᱾ ᱧᱤᱫᱟᱹ ᱵᱮᱸᱜᱮᱫ ᱠᱟᱛᱮ ᱜᱮᱭᱟᱱ ᱠᱚ ᱨᱮᱱᱟᱜ ᱵᱤᱪᱟᱹᱨ ᱫᱟᱨᱦᱟ ᱨᱮ ᱯᱟᱭᱨᱟᱜ ᱢᱮ᱾ ᱜᱮᱭᱟᱱ ᱫᱟᱨᱦᱟ ᱨᱮ ᱩᱢ ᱯᱷᱟᱨᱪᱟᱜ ᱢᱮ᱾ ᱵᱟᱵᱟ ᱜᱮ ᱩᱭᱦᱟᱹᱨ ᱠᱟᱛᱮ ᱡᱟᱹᱯᱤᱫ ᱠᱚ ᱡᱤᱛᱠᱟᱹᱨ ᱟᱹᱱᱤᱡ ᱵᱮᱱᱟᱜ ᱢᱮ᱾ ᱫᱚᱥᱟᱨ, ᱱᱤᱡᱮ ᱧᱮᱞᱚᱜ ᱪᱟᱨᱠᱷᱟ ᱨᱮ ᱟᱹᱪᱩᱨ ᱟᱠᱟ ᱛᱟᱦᱮᱱ ᱢᱮ᱾ ᱟᱯᱚᱥ ᱛᱮ ᱵᱟᱵᱟ ᱟᱨ ᱛᱷᱩᱢ ᱠᱚ ᱩᱭᱦᱟᱹᱨ ᱟᱠᱚ ᱢᱮ᱾ ᱡᱷᱚᱛᱚ ᱠᱚᱜᱮ ᱥᱟᱵᱫᱷᱟᱱ ᱮᱢ ᱠᱟᱛᱮ ᱩᱛᱱᱟᱹᱣ ᱠᱚᱢ᱾ ᱱᱤᱡᱮ ᱧᱮᱞᱚᱜ ᱪᱟᱨᱠᱷᱟ ᱨᱮ ᱟᱹᱪᱩᱨ ᱟᱠᱟ ᱛᱟᱦᱮᱱ ᱢᱮ᱾ ᱟᱯᱚᱥ ᱛᱮ ᱵᱟᱵᱟ ᱟᱨ ᱛᱷᱩᱢ ᱠᱚ ᱩᱭᱦᱟᱹᱨ ᱟᱠᱚ ᱢᱮ᱾ ᱡᱷᱚᱛᱚ ᱠᱚᱜᱮ ᱥᱟᱵᱫᱷᱟᱱ ᱮᱢ ᱠᱟᱛᱮ ᱩᱛᱱᱟᱹᱣ ᱠᱚᱢ᱾ ᱛᱷᱩᱢ, ᱱᱤᱡᱮ ᱜᱮ ᱥᱟᱹᱜᱩᱱ ᱡᱩᱜᱤ ᱟᱹᱭᱠᱟᱹᱜ ᱢᱮ᱾ ᱵᱟᱝ ᱜᱟᱱᱚᱜᱟᱜ ᱠᱚᱦᱚᱸ ᱜᱟᱱᱟᱜ ᱨᱮ ᱯᱟᱞᱴᱟᱣ ᱟᱹᱱᱤᱡ, ᱦᱮᱸ ᱥᱟᱹᱨᱤ ᱟᱹᱱᱤᱡ ᱡᱤᱣᱤ ᱵᱷᱟᱹᱵᱤᱜ ᱢᱮ᱾ ᱱᱤᱡᱮ ᱜᱮ ᱥᱟᱹᱜᱩᱱ ᱡᱩᱜᱤ ᱟᱹᱭᱠᱟᱹᱜ ᱢᱮ᱾ ᱵᱟᱝ ᱜᱟᱱᱚᱜ ᱠᱚ ᱜᱟᱱᱟᱜ ᱨᱮ ᱯᱟᱞᱴᱟᱣ ᱟᱹᱱᱤᱡ, ᱦᱮᱸ ᱥᱟᱹᱨᱤ ᱟᱹᱱᱤᱡ ᱡᱤᱣᱤ ᱵᱷᱟᱹᱵᱤᱜ ᱢᱮ᱾ ᱱᱚᱣᱟ ᱫᱚ ᱥᱟᱹᱜᱩᱱ ᱡᱩᱜᱽ, ᱜᱚᱜᱚᱲᱚ ᱟᱱᱟᱜ ᱡᱩᱜᱽ ᱠᱟᱱᱟ᱾ ᱛᱚ ᱡᱚᱛᱷᱟᱛ ᱱᱚᱣᱟ ᱩᱭᱦᱟᱹᱨ ᱨᱮ ᱫᱚᱦᱚᱭ ᱢᱮ ᱡᱮ ᱤᱧ ᱫᱚ ᱜᱚᱜᱚᱲᱚ ᱡᱩᱜᱽ ᱨᱤᱱᱤᱡ ᱠᱟᱹᱱᱟᱹᱧ᱾ ᱤᱧ ᱫᱚ ᱜᱚᱜᱚᱲᱚ ᱡᱩᱜᱽ ᱨᱤᱱᱤᱡ ᱠᱟᱹᱱᱟᱹᱧ᱾ ᱜᱚᱜᱚᱲᱚ ᱵᱟᱵᱟᱭᱤᱡ ᱜᱤᱫᱟᱹᱨ ᱠᱟᱹᱱᱟᱹᱧ᱾ ᱜᱚᱜᱚᱲᱚ ᱡᱤᱣᱤ ᱠᱟᱹᱱᱟᱹᱧ᱾ ᱛᱚ ᱵᱟᱝ ᱜᱟᱱᱚᱜ ᱠᱚ ᱪᱟᱵᱟ ᱩᱛᱟᱹᱨᱚᱜᱼᱟ᱾ ᱠᱟᱹᱞᱤ ᱡᱩᱜᱽ ᱜᱮ ᱠᱟᱱᱟ ᱵᱟᱝ ᱜᱟᱱᱚᱜ᱾ ᱡᱚᱠᱷᱮᱡ ᱠᱚᱞᱤ ᱡᱩᱜᱽ ᱨᱮᱱᱟᱜ ᱠᱚ ᱮᱨᱮᱲ ᱠᱟᱛᱮᱢ ᱛᱟᱲᱟᱢᱟ, ᱛᱚ ᱥᱟᱹᱜᱩᱱ ᱡᱩᱜᱽ ᱨᱤᱱᱤᱡ ᱜᱮᱢ ᱵᱮᱱᱟᱣ ᱩᱛᱟᱹᱨ ᱟᱠᱟᱱᱟ᱾ ᱵᱟᱝ ᱜᱟᱱᱚᱜᱟᱜ ᱠᱷᱚᱱᱮᱢ ᱥᱟᱦᱟ ᱩᱛᱟᱹᱨ ᱟᱠᱟᱱᱟ᱾ ᱡᱩᱫᱤ ᱥᱩᱢᱩᱝ ᱚᱠᱛᱚ ᱠᱚᱜᱮ ᱩᱭᱦᱟᱹᱨ ᱛᱟᱦᱮᱱᱟ, ᱡᱩᱫᱤ ᱥᱩᱢᱩᱝ ᱚᱠᱛᱚ ᱠᱚᱜᱮ ᱩᱭᱦᱟᱹᱨ ᱛᱟᱦᱮᱱᱟ, ᱛᱚ ᱚᱠᱛᱚ ᱚᱝᱥᱟᱨ ᱠᱟᱹᱢᱤ ᱥᱟᱨᱪᱟ ᱪᱟᱞᱟᱜᱼᱟ᱾ ᱛᱟᱨᱟ ᱠᱚᱞᱯᱚ ᱵᱟᱹᱲᱤᱡ ᱵᱟᱝ ᱜᱟᱱᱚᱜ ᱟᱱᱟᱜ ᱜᱮᱵᱚᱱ ᱵᱷᱟᱹᱵᱤᱛ ᱟᱠᱟᱫᱼᱟ, ᱠᱟᱹᱢᱤ ᱟᱠᱟᱫᱼᱟ᱾ ᱢᱮᱱᱠᱷᱟᱱ ᱱᱤᱛ ᱚᱠᱟ ᱞᱮᱠᱟᱱ ᱚᱠᱛᱚ, ᱡᱮᱞᱮᱠᱟᱱ ᱵᱟᱵᱟ, ᱚᱱᱠᱟ ᱜᱮ ᱜᱤᱫᱟᱹᱨ ᱦᱚᱸ᱾ ᱦᱤᱛᱞᱟᱹᱭ, ᱡᱟᱦᱟᱸᱭ ᱡᱚᱛᱷᱟᱛ ᱤᱥᱥᱚᱨᱤᱭᱚ ᱟᱹᱨᱤ ᱛᱮ ᱛᱟᱲᱟᱢᱟᱭ, ᱩᱱᱤᱜᱮ ᱞᱤᱴᱟᱹ ᱵᱟᱵᱟ ᱥᱚᱢᱟᱱ ᱢᱟᱪᱮᱫ ᱵᱤᱫᱷᱟᱛᱟᱭ ᱵᱮᱱᱟᱣᱜᱼᱟ᱾ ᱡᱟᱦᱟᱸᱭ ᱡᱚᱛᱷᱟᱛ ᱤᱥᱥᱚᱨᱤᱭᱚ ᱟᱹᱨᱤ ᱛᱮᱭ ᱛᱟᱲᱟᱢᱟ, ᱩᱱᱤᱜᱮ ᱞᱤᱴᱟᱹ ᱵᱟᱵᱟ ᱥᱚᱢᱟᱱ ᱢᱟᱪᱮᱫ ᱵᱤᱫᱷᱟᱛᱟᱭ ᱵᱮᱱᱟᱣᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱚᱢ ᱥᱟᱱᱛᱤ᱾